ᱫᱩᱲᱩᱵ ᱢᱮ᱾ ᱪᱮᱠᱟᱯ ᱫᱚ ᱦᱟᱸᱜ ᱟᱹᱣᱨᱤ ᱦᱩᱭᱩᱜᱼᱟ᱾ ᱱᱚᱣᱟ ᱛᱮᱜᱮ᱾ ᱱᱚᱛᱮ, ᱱᱚᱛᱮ ᱦᱤᱡᱩᱜ ᱢᱮ᱾ ᱢᱟᱨᱥᱟᱞ ᱦᱤᱡᱩᱜ ᱢᱮ᱾ ᱱᱚᱰᱮ, ᱱᱚᱰᱮ ᱫᱩᱲᱩᱵ ᱢᱮ᱾ ᱦᱳᱭ, ᱱᱚᱛᱮ ᱨᱮ ᱵᱟᱠᱷᱟᱱ᱾ ᱱᱚᱛᱮ ᱨᱮ, ᱚᱸᱰᱮ ᱫᱩᱲᱩᱵ ᱢᱮ᱾ ᱯᱨᱮᱥᱟᱨ ᱢᱮᱥᱤᱱ ᱟᱹᱜᱩᱭ ᱢᱮ᱾ ᱞᱟᱸᱜᱟ ᱜᱮᱵᱮᱱ ᱵᱩᱡᱷᱟᱹᱣᱟ? ᱵᱟᱝᱟ, ᱞᱟᱸᱜᱟ ᱠᱚᱫᱚ ᱞᱟᱸᱜᱟ ᱫᱚ ᱵᱟᱝ᱾ ᱨᱩᱣᱟᱹ ᱠᱚᱫᱚ ᱵᱟᱹᱱᱩᱜᱼᱟ᱾ ᱨᱩᱣᱟᱹ ᱠᱚᱫᱚ ᱵᱟᱝᱟ, ᱱᱚᱣᱟ ᱵᱟᱝ, ᱟᱫᱚ ᱦᱳᱭ, ᱢᱟᱱᱮ ᱞᱟᱸᱜᱟ ᱦᱟᱹᱥᱩ ᱛᱮ ᱚᱱᱟ ᱥᱟᱦᱮᱫ ᱛᱮᱜᱮ ᱵᱟᱹᱲᱛᱤ ᱧᱚᱜ ᱠᱟᱱᱟ᱾ ᱦᱳᱭ, ᱦᱳᱭ᱾ ᱟᱫᱚ ᱦᱟᱹᱥᱩᱭ ᱠᱟᱱ ᱫᱚ᱾ ᱦᱮᱸ, ᱦᱟᱹᱥᱩᱭ ᱠᱟᱱ ᱫᱚ᱾ ᱚᱠᱟ ᱡᱟᱭᱜᱟ ᱨᱮ ᱦᱟᱹᱥᱩ ᱠᱟᱱᱟ ᱱᱚᱰᱮ? ᱱᱚᱣᱟ ᱵᱟᱱᱟᱨ ᱜᱮ ᱦᱟᱹᱥᱩ ᱞᱤᱧᱟ, ᱦᱟᱹᱥᱩ ᱵᱟᱹᱱᱩᱜᱼᱟ, ᱟᱫᱚ ᱠᱚᱢ ᱦᱟᱹᱥᱩ ᱞᱤᱧᱟ, ᱚᱱᱟ ᱫᱚ ᱚᱱᱠᱟ ᱢᱚᱭ ᱮᱱᱟ ᱦᱟᱹᱥᱩ ᱞᱤᱧᱟ᱾ ᱨᱤᱢᱤᱞ ᱫᱚ ᱵᱟᱲᱟᱜ ᱠᱟᱱᱟ? ᱵᱟᱝᱟ᱾ ᱦᱮᱸ, ᱱᱚᱣᱟ ᱫᱚ ᱚᱱᱠᱟ ᱫᱤᱱ ᱵᱮᱲᱟ ᱴᱷᱤᱠ ᱜᱮᱭᱟ, ᱧᱤᱫᱟᱹ ᱦᱚᱞᱟ ᱦᱟᱹᱥᱩ ᱠᱮᱫ ᱞᱤᱧᱟ᱾ ᱦᱮᱸ? ᱧᱤᱫᱟᱹ ᱦᱚᱞᱟ ᱦᱟᱹᱥᱩ ᱠᱮᱫ ᱞᱤᱧᱟ᱾ ᱦᱟᱸᱰᱮ ᱥᱮᱱ ᱪᱟᱜ ᱢᱮ᱾ 5-6 ᱵᱟᱡᱮ ᱥᱮᱫ ᱠᱷᱚᱱ᱾ ᱧᱤᱫᱟᱹ 5-6 ᱵᱟᱡᱮ ᱠᱷᱚᱱ ᱦᱟᱹᱥᱩ ᱠᱮᱫ ᱢᱮᱭᱟ᱾ ᱦᱚᱞᱟ ᱜᱮ ᱮᱦᱚᱵ ᱮᱱᱟ? ᱵᱟᱝ, ᱮᱦᱚᱵ ᱫᱚ ᱵᱟᱝ᱾ ᱢᱟᱲᱟᱝ ᱦᱚᱸ ᱦᱩᱭ ᱵᱟᱲᱟᱜᱼᱟ? ᱢᱟᱲᱟᱝ ᱫᱚ ᱵᱟᱝ, ᱚᱱᱟ ᱫᱚ ᱦᱚᱴᱟᱛ ᱜᱮ ᱫᱟᱬᱟ ᱫᱟᱬᱟ ᱛᱮ ᱦᱟᱹᱥᱩ ᱧᱚᱜ ᱠᱮᱫ ᱞᱤᱧᱟ ᱵᱟᱱᱟᱨ ᱴᱷᱮᱴᱟ᱾ ᱚᱸᱰᱮ ᱠᱷᱚᱱ ᱜᱮ ᱵᱚᱲᱦᱟᱣ ᱮᱱᱟ᱾ ᱛᱟᱨᱯᱚᱨᱮ ᱠᱚᱵᱤᱨᱟᱡᱽ ᱚᱲᱟᱜ ᱞᱤᱧ ᱪᱟᱞᱟᱣ ᱧᱚᱜ ᱮᱱᱟᱞᱤᱧ᱾ ᱩᱱᱤᱭᱟᱜ ᱨᱟᱱ ᱵᱤᱱ ᱡᱚᱢ ᱵᱤᱰᱟᱹᱣ ᱞᱮᱫᱟ? ᱡᱚᱢ ᱵᱤᱰᱟᱹᱣ ᱞᱮᱫᱼᱟ ᱞᱤᱧ ᱢᱤᱫ ᱫᱤᱱ, ᱟᱨ ᱵᱚᱲᱦᱟᱣ ᱮᱱ ᱜᱮᱭᱟ᱾ ᱚᱱᱟ ᱨᱟᱱ ᱫᱚ ᱵᱤᱱ ᱟᱹᱜᱩ ᱛᱚᱨᱟᱭ ᱜᱮᱭᱟ? ᱟᱹᱜᱩ ᱟᱠᱟᱫ ᱪᱮ ᱵᱟᱭ ᱟᱹᱜᱩ ᱟᱠᱟᱫ? ᱛᱤᱥ ᱟᱹᱜᱩ ᱛᱚᱨᱟᱭ ᱧᱮᱞ ᱟᱵᱚᱱ ᱛᱤᱥ᱾ ᱚᱱᱟ ᱫᱚ ᱠᱚᱵᱤᱨᱟᱡᱽ ᱨᱟᱱ ᱫᱚ᱾ ᱦᱚᱭᱛᱚ ᱮᱱᱦᱚᱸ ᱵᱚᱱ ᱧᱮᱞᱟ᱾ ᱟᱡ ᱤᱧ ᱧᱮᱞᱟ᱾ ᱚᱱᱟ ᱫᱚ ᱚᱱᱮ ᱧᱮᱞ ᱫᱚ ᱫᱚᱨᱠᱟᱨ᱾ ᱜᱩᱸᱰᱟᱹ, ᱜᱩᱸᱰᱟᱹ ᱦᱟᱜ ᱠᱚ ᱪᱮᱫ ᱚᱱᱟ ᱦᱚᱸ ᱮᱱᱦᱚᱸ ᱡᱟᱦᱟᱸ ᱞᱮᱠᱟᱱᱟᱜ ᱜᱮ ᱟᱡ ᱧᱮᱞ ᱟᱹᱜᱩ ᱟᱹᱵᱤᱱ᱾ ᱤᱱᱟᱹ ᱜᱮ ᱱᱟᱦᱟᱜ ᱨᱟᱱ ᱚ, ᱵᱮᱜᱽ ᱨᱮᱜᱮ ᱫᱚᱦᱚ ᱟᱠᱟᱫ᱾ ᱱᱚᱣᱟ, ᱱᱚᱣᱟ᱾ ᱱᱚᱣᱟ ᱢᱟᱦᱟ ᱫᱟᱨᱫ ᱱᱟᱥᱮ ᱴᱮᱵᱞᱮᱴ᱾ ᱛᱤᱱᱟᱹᱜ ᱵᱤᱱ ᱡᱚᱢ ᱟᱠᱟᱫ ᱱᱚᱣᱟ? ᱯᱮᱭᱟ᱾ ᱯᱮᱭᱟ ᱢᱟᱱᱮ ᱢᱤᱫ ᱫᱷᱟᱣ ᱛᱮ ᱯᱮᱭᱟ ᱪᱮ ᱢᱤᱢᱤᱫᱴᱤᱡ ᱛᱮ? ᱢᱤᱢᱤᱫᱴᱤᱡ ᱛᱮ᱾ ᱢᱤᱢᱤᱫᱴᱤᱡ ᱡᱚᱢ ᱟᱠᱟᱫ᱾ ᱯᱮ ᱫᱷᱟᱣ ᱡᱚᱢ ᱟᱠᱟᱫ᱾ ᱯᱮᱭᱟ ᱪᱮ ᱵᱟᱨᱭᱟ ᱡᱟᱦᱟᱸ ᱚᱱᱟ ᱫᱚ ᱨᱮᱸᱜᱮᱡ ᱞᱟᱡ ᱨᱮ ᱢᱟ᱾ ᱦᱳᱭ, ᱢᱤᱫ, ᱦᱳᱭ, ᱢᱤᱫ᱾ ᱚᱱᱟ ᱫᱚ ᱵᱟᱨᱭᱟ ᱪᱮ ᱛᱤᱱᱟᱹᱜ ᱵᱟᱝ ᱫᱚ ᱦᱚᱞᱟ ᱛᱮᱦᱮᱧᱤᱧ ᱟᱹᱜᱩ ᱠᱮᱫᱟ, ᱛᱮᱦᱮᱧᱤᱧ ᱡᱚᱢ ᱠᱮᱫᱟ, ᱜᱟᱯᱟ ᱥᱮᱛᱟᱜ ᱤᱧ ᱡᱚᱢ ᱠᱮᱫᱟ᱾ ᱥᱳᱢᱵᱟᱨ ᱦᱤᱞᱳᱜ ᱪᱮ ᱵᱤᱱ ᱟᱹᱜᱩ ᱞᱟᱜᱼᱟ? ᱚᱱᱠᱟ᱾ ᱥᱳᱢᱵᱟᱨ ᱦᱤᱞᱳᱜ ᱵᱤᱱ ᱟᱹᱜᱩ ᱞᱟᱜᱼᱟ᱾ ᱢᱤᱢᱤᱫᱴᱟᱝ ᱛᱮ ᱯᱮ ᱫᱷᱟᱣ᱾ ᱵᱟᱝ, ᱨᱮᱸᱜᱮᱡ ᱞᱟᱡ ᱨᱮ ᱱᱚᱣᱟ ᱫᱚ ᱥᱮᱛᱟᱜ ᱡᱚᱦᱚᱜ᱾ ᱥᱮᱛᱟᱜ᱾ ᱢᱤᱫᱴᱟᱝ᱾ ᱟᱨ ᱱᱚᱣᱟ ᱫᱚ ᱫᱟᱠᱟ ᱡᱚᱢ ᱠᱟᱛᱮ᱾ ᱱᱚᱣᱟ ᱫᱚ ᱥᱮᱛᱟᱜ ᱨᱮ᱾ ᱚᱱᱟ ᱜᱩᱸᱰᱟᱹ᱾ ᱦᱳᱭ᱾ ᱧᱩᱛᱩᱢ ᱫᱚ ᱪᱮᱫ ᱵᱤᱱ ᱚᱞᱟ? ᱥᱟᱢᱪᱚᱨᱚᱱ ᱢᱟᱹᱡᱷᱤ ᱞᱤᱧ ᱚᱞᱮᱜᱼᱟ, ᱦᱟᱸᱥᱫᱟ ᱚᱞ ᱠᱟᱱᱟ᱾ ᱥᱟᱢᱪᱚᱨᱚᱱ ᱢᱟᱹᱡᱷᱤ? ᱦᱮᱸ᱾ ᱟᱫᱚ ᱥᱮᱫᱟᱭ ᱫᱚ ᱟᱹᱰᱤ ᱠᱤᱪᱷᱩ ᱟᱯᱮ ᱠᱚ ᱡᱟᱹᱲᱤ ᱥᱤᱱᱤᱭᱚᱨᱤᱴᱤ ᱠᱚ᱾ ᱜᱮᱛᱟ ᱵᱮᱱᱟ ᱛᱚᱵᱮ ᱧᱩᱛᱩᱢ᱾ ᱮᱰᱨᱮᱥ ᱫᱚ? ᱯᱩᱨᱱᱟᱯᱟᱱᱤ᱾ ᱯᱩᱨᱱᱟᱯᱟᱱᱤ ᱥᱤᱨᱩᱲᱤ᱾ ᱚᱱᱛᱮ ᱨᱮᱦᱚᱸ ᱯᱩᱨᱱᱟᱯᱟᱱᱤ? ᱦᱳᱭ᱾ ᱪᱷᱩᱲᱩ᱾ ᱪᱷᱩᱲᱩ ᱥᱩᱨ᱾ ᱦᱟᱹᱛᱤ ᱥᱤᱠᱲᱤ ᱪᱷᱩᱲᱩ ᱵᱟᱹᱠᱤ᱾ ᱦᱟᱹᱛᱤ ᱥᱤᱠᱲᱤ ᱠᱚ ᱟᱯᱮ ᱥᱩᱨ ᱜᱮ? ᱦᱳᱭ, ᱥᱩᱨ ᱵᱷᱤᱲᱟᱹᱣ ᱠᱟᱛᱮ ᱞᱮᱠᱟ᱾ ᱵᱚᱭᱚᱥ ᱛᱤᱱᱟᱹᱜ ᱦᱩᱭᱩᱜ ᱠᱟᱱᱟ ᱛᱟᱵᱤᱱ? ᱦᱚᱸ, 45 ᱵᱷᱤᱛᱨᱤ ᱨᱮ᱾ ᱟᱹᱞᱤᱧ ᱞᱮᱠᱟᱜᱮ, ᱟᱹᱞᱤᱧ ᱦᱚᱸ 45 ᱯᱞᱟᱥ᱾ 77᱾ ᱦᱟᱹᱥᱩᱭᱮᱫ ᱵᱤᱱᱟ ᱥᱮ? ᱦᱚᱸ, ᱦᱟᱹᱥᱩᱭᱮᱫ ᱞᱤᱧᱟ᱾ ᱟᱨ ᱞᱟᱹᱭ ᱵᱤᱱ, ᱵᱟᱦᱟᱨ ᱛᱟᱵᱤᱱ ᱴᱷᱤᱠ ᱪᱟᱞᱟᱜ ᱠᱟᱱᱟ ᱥᱮ ᱵᱟᱝ? ᱡᱷᱟᱲᱟ? ᱵᱟᱦᱟᱨ ᱫᱚ ᱴᱷᱤᱠ ᱪᱟᱞᱟᱜ ᱠᱟᱱᱟ᱾ ᱢᱟᱱᱮ ᱠᱮᱴᱮᱡ? ᱱᱤᱭᱟᱹ ᱵᱟᱨᱥᱤᱧ᱾ ᱠᱮᱴᱮᱡ ᱪᱮ ᱞᱩᱡᱽ ᱪᱮ ᱪᱮᱫ ᱞᱮᱠᱟ? ᱦᱚᱸ, ᱞᱩᱡᱽ ᱫᱷᱟᱨᱟ ᱜᱮ᱾ ᱛᱤᱱᱟᱹᱜ ᱫᱷᱟᱣ ᱵᱤᱱ ᱪᱟᱞᱟᱜ ᱠᱟᱱᱟ? ᱢᱤᱫ ᱫᱷᱟᱣ ᱜᱮᱞᱤᱧ ᱪᱟᱞᱟᱜ ᱠᱟᱱᱟ᱾ ᱥᱮᱛᱟᱜ ᱨᱮ ᱥᱮ? ᱦᱚᱸ, ᱥᱮᱛᱟᱜ ᱨᱮᱜᱮ᱾ ᱟᱨ ᱤᱭᱟᱹ ᱫᱚ, ᱯᱚᱨᱤᱥᱨᱟ ᱵᱤᱱ ᱪᱟᱞᱟᱜ ᱠᱟᱱᱟ ᱛᱤᱱᱟᱹᱜ ᱫᱷᱟᱣ? ᱧᱤᱫᱟᱹ? ᱯᱚᱨᱤᱥᱨᱟ ᱫᱚ ᱟᱹᱰᱤ ᱡᱮᱠᱷᱟ ᱛᱟᱞᱟᱝ᱾ ᱧᱤᱫᱟᱹ ᱛᱤᱱᱟᱹᱜ ᱫᱷᱟᱣ? ᱯᱮ ᱯᱩᱱ ᱡᱮᱠᱷᱟ᱾ ᱧᱤᱫᱟᱹ? ᱫᱟᱜ ᱫᱚ ᱛᱤᱱᱟᱹᱜ ᱵᱤᱱ ᱧᱩᱭᱟ? ᱫᱟᱜ ᱫᱚ ᱠᱚᱢ ᱫᱷᱟᱨᱟ ᱜᱮᱞᱤᱧ ᱧᱩᱭᱟ᱾ ᱟᱨᱦᱚᱸ ᱞᱤᱧ ᱚᱰᱚᱠᱚᱜᱼᱟ ᱢᱮᱱᱛᱮ ᱠᱚᱢ ᱫᱷᱟᱨᱟ ᱛᱮ ᱦᱤᱡᱩᱜ ᱠᱟᱱᱟ᱾ ᱵᱟᱝ, ᱠᱚᱢ ᱫᱚ ᱟᱞᱚᱵᱤᱱ ᱧᱩᱭᱟ, ᱨᱚᱦᱚᱲᱚᱜ ᱟᱵᱤᱱ ᱦᱚᱲ᱾ ᱟᱹᱵᱤᱱ ᱯᱚᱨᱤᱥᱨᱟ ᱥᱟᱱᱟᱭᱮᱫ ᱵᱤᱱ, ᱚᱱᱟ ᱫᱚ ᱵᱮᱢᱟᱨ ᱛᱮ ᱯᱚᱨᱤᱥᱨᱟ ᱥᱟᱱᱟᱭᱮᱫ ᱵᱤᱱ, ᱠᱤᱱᱛᱩ ᱫᱟᱜ ᱛᱟᱵᱤᱱ ᱦᱚᱲᱢᱚ ᱠᱷᱚᱱ ᱪᱷᱤᱴᱟᱹᱣ ᱞᱮᱱᱠᱷᱟᱱ ᱪᱤᱠᱟᱹᱜ ᱟᱵᱤᱱ? ᱡᱚᱛᱚ ᱨᱚᱦᱚᱲᱚᱜᱼᱟ ᱛᱟᱵᱤᱱ ᱤᱧᱡᱤᱱ᱾ ᱠᱚᱢᱡᱳᱨᱤ ᱵᱤᱱ ᱵᱩᱡᱷᱟᱹᱣᱟ? ᱵᱟᱝᱟ, ᱠᱚᱢᱡᱳᱨᱤ ᱠᱚᱫᱚ ᱵᱟᱝᱟ, ᱱᱤᱛᱚᱜ ᱜᱮ ᱱᱟᱜ ᱦᱟᱹᱥᱩ ᱛᱮ᱾ ᱦᱳᱭ, ᱦᱟᱹᱥᱩ ᱛᱮ ᱵᱤᱱ ᱦᱳᱭ, ᱦᱟᱹᱥᱩ ᱛᱮ ᱦᱟᱸᱜ ᱱᱚᱣᱟ ᱡᱟᱸᱜᱟ ᱟᱪᱪᱷᱟ, ᱱᱚᱰᱮ ᱢᱟᱥᱮ ᱛᱤ ᱛᱮ ᱥᱟᱵ ᱧᱚᱜ ᱞᱤᱧ ᱵᱤᱱ᱾ ᱦᱳᱭ, ᱦᱳᱭ, ᱱᱚᱣᱟ ᱫᱚ᱾ ᱴᱷᱤᱠ ᱜᱮᱭᱟ, ᱫᱟᱨᱮ ᱠᱚᱫᱚ ᱴᱷᱤᱠ ᱜᱮᱭᱟ᱾ ᱫᱟᱨᱮ ᱠᱚᱫᱚ ᱫᱟᱨᱮ ᱜᱮ᱾ ᱨᱩᱣᱟᱹ ᱦᱚᱸ᱾ ᱟᱪᱪᱷᱟ, ᱥᱟᱱᱟ ᱵᱤᱱᱟ? ᱦᱮᱸ? ᱟᱪᱪᱷᱟ, ᱥᱟᱱᱟ ᱵᱤᱱᱟ? ᱚᱱᱠᱟ ᱫᱚ ᱟᱹᱰᱤ ᱡᱳᱨ ᱞᱤᱧ ᱟᱹᱪᱷᱤᱢᱮᱫ ᱛᱟᱦᱮᱸᱫ ᱛᱤᱱᱟᱹᱜ ᱫᱤᱱ ᱪᱚ ᱱᱚᱣᱟ ᱯᱩᱨᱵᱚ ᱨᱮ᱾ ᱟᱨ ᱱᱤᱛᱚᱜ ᱫᱚ ᱵᱟᱭ ᱟᱹᱪᱷᱤᱢᱮᱫᱼᱟ᱾ ᱟᱨ ᱱᱤᱛᱚᱜ ᱫᱚ ᱵᱟᱢ ᱟᱹᱪᱷᱤᱢ ᱟᱠᱟᱫᱼᱟ᱾ ᱡᱟᱹᱯᱤᱫ ᱠᱚᱫᱚ ᱴᱷᱤᱠ ᱜᱮ ᱦᱤᱡᱩᱜᱼᱟ? ᱦᱳᱭ, ᱡᱟᱹᱯᱤᱫ ᱠᱚᱫᱚ ᱴᱷᱤᱠ ᱜᱮᱭᱟ, ᱱᱤᱭᱟᱹ ᱦᱟᱹᱥᱩ ᱛᱮ ᱱᱟᱜ᱾ ᱫᱚᱛᱚ ᱦᱟᱹᱥᱩ ᱦᱩᱭᱩᱜᱼᱟ ᱛᱚ? ᱵᱟᱝ ᱜᱮ᱾ ᱵᱚᱦᱚᱜ ᱠᱚ ᱦᱟᱹᱥᱩ ᱠᱚ ᱡᱟᱦᱟᱱᱟᱜ ᱠᱚ ᱵᱟᱭ ᱦᱩᱭᱩᱜᱼᱟ? ᱵᱟᱝ᱾ ᱡᱚᱞᱚᱱ ᱦᱩᱭᱩᱜ ᱠᱟᱱᱟ, ᱡᱚᱞᱚᱱ? ᱦᱳᱭ᱾ ᱦᱳᱭ᱾ ᱦᱟᱹᱥᱩ ᱢᱟ ᱦᱟᱹᱥᱩᱭᱮᱫ ᱵᱮᱱᱟ, ᱢᱟᱱᱮ ᱩᱦᱩᱭ ᱩᱦᱩᱭ ᱟᱛᱟᱨᱚᱜ ᱞᱮᱠᱟ᱾ ᱦᱳᱭ, ᱩᱦᱩᱭ ᱩᱦᱩᱭ ᱞᱤᱧ᱾ ᱦᱳᱭ, ᱞᱚᱞᱚ᱾ ᱦᱳᱭ᱾ ᱥᱤᱫᱷᱟᱹᱭ ᱵᱤᱱ ᱥᱮ, ᱥᱤᱫᱷᱟᱹ᱾ ᱯᱮᱥᱟᱨ ᱠᱚᱫᱚ ᱴᱷᱤᱠ ᱜᱮᱭᱟ? ᱠᱚᱢ ᱧᱚᱜᱼᱟ ᱱᱟᱥᱮ, ᱟᱫᱚ ᱚᱱᱟ ᱠᱚᱢᱡᱩᱨᱤ ᱛᱮ ᱤᱱᱠᱟᱹ ᱤᱭᱟᱹ ᱧᱚᱜᱼᱟ᱾ ᱵᱟᱲᱦᱟᱣ ᱥᱮᱫ ᱵᱮᱥᱤ ᱠᱷᱟᱨᱟᱯᱟ᱾ ᱦᱳᱭ᱾ ᱦᱮᱸ ᱥᱮ? ᱵᱟᱲᱦᱟᱣ ᱫᱚ ᱵᱟᱭ ᱵᱟᱲᱦᱟᱣᱟ, ᱠᱚᱢ ᱧᱚᱜᱼᱟ ᱱᱟᱥᱮ᱾ ᱤᱱᱟᱹ ᱫᱚ ᱠᱚᱢᱡᱩᱨᱤ ᱧᱚᱜ ᱞᱮᱱᱠᱷᱟᱱ ᱚᱱᱠᱟ ᱦᱩᱭᱩᱜᱼᱟ᱾ DC, SP᱾ ᱢᱮᱞᱮᱨᱤᱭᱟ ᱠᱚᱫᱚ ᱧᱟᱢ ᱵᱤᱱᱟ ᱪᱮ ᱵᱟᱭ ᱧᱟᱢ ᱵᱟᱲᱟ ᱵᱤᱱᱟ? ᱢᱟᱲᱟᱝ ᱫᱚ ᱟᱹᱰᱤ ᱡᱳᱨ ᱧᱟᱢ ᱞᱤᱧ ᱛᱟᱦᱮᱸᱫ᱾ ᱧᱟᱢ ᱵᱤᱱᱟ? ᱱᱮᱛᱟᱨ ᱫᱚ ᱵᱟᱝᱟ, ᱚᱱᱟ ᱫᱮᱥᱤ ᱨᱟᱱ ᱠᱚ ᱡᱚᱢ ᱵᱟᱲᱟ ᱠᱟᱛᱮ᱾ ᱚᱱᱠᱟ ᱫᱚ ᱵᱟᱝ, ᱥᱟᱠᱨᱟᱛ ᱚᱠᱛᱚ ᱫᱷᱟᱨᱟ ᱵᱟᱝ ᱦᱩᱭ ᱧᱚᱜ ᱞᱮᱱᱟ᱾ ᱟᱨ ᱚᱱᱟ ᱯᱚᱨᱮ ᱫᱚ ᱱᱟᱦᱟᱜ ᱵᱟᱝ ᱜᱮ᱾ ᱥᱮᱫᱟᱭ ᱴᱤᱵᱤ ᱠᱚ ᱧᱟᱢ ᱵᱟᱲᱟ ᱞᱮᱫ ᱵᱤᱱᱟ? ᱵᱟᱝ᱾ ᱵᱟᱝ ᱪᱮ? ᱵᱟᱦᱮᱨ ᱠᱚᱫᱚ ᱴᱷᱤᱠ ᱜᱮᱭᱟ ᱥᱮ? ᱛᱮᱦᱮᱧ ᱫᱚ ᱱᱟᱦᱟᱜ ᱵᱟᱹᱞᱤᱧ ᱪᱟᱞᱟᱣ ᱟᱠᱟᱱᱟ᱾ ᱛᱮᱦᱮᱧ ᱫᱚ ᱵᱟᱹᱵᱤᱱ ᱪᱟᱞᱟᱣ ᱟᱠᱟᱱᱟ? ᱡᱚᱢ ᱠᱚᱫᱚ? ᱡᱚᱢᱮᱫᱼᱟ ᱵᱤᱱ? ᱠᱚᱢ ᱞᱤᱧ ᱡᱚᱢᱮᱫᱼᱟ, ᱡᱚᱢ ᱠᱚ ᱢᱟᱞᱤᱧ ᱡᱚᱢ ᱫᱟᱲᱮᱭᱟᱜ ᱜᱮᱭᱟ᱾ ᱪᱮᱫ ᱞᱮᱠᱟ ᱠᱚᱢ ᱵᱤᱱ ᱡᱚᱢᱮᱫᱼᱟ? ᱠᱚᱢ ᱜᱮ, ᱟᱨ ᱦᱚᱞᱚ ᱠᱚᱪᱚᱜᱼᱟ ᱞᱤᱧ᱾ ᱵᱟᱝ, ᱟᱫᱚ ᱚᱱᱠᱟ ᱛᱮᱢᱟ ᱵᱤᱱ ᱫᱩᱨᱵᱚᱞ ᱪᱟᱵᱟᱜ ᱫᱚ, ᱦᱚᱲ ᱢᱟᱱᱮ ᱮᱴᱟᱜ ᱜᱩᱡᱩᱜ ᱦᱚᱨ ᱜᱮᱵᱤᱱ ᱛᱟᱲᱟᱢᱮᱫᱼᱟ᱾ ᱡᱚᱢ ᱧᱩ ᱡᱟᱦᱟᱸ ᱜᱮ, ᱢᱟᱱᱮ ᱡᱚᱢ ᱧᱩ ᱫᱚ ᱵᱟᱝᱟ, ᱡᱚᱢ ᱫᱚ ᱡᱚᱢ ᱵᱤᱱ, ᱫᱟᱜ ᱦᱚᱸ ᱧᱩᱭ ᱵᱤᱱ, ᱦᱮᱸ ᱥᱮ᱾ ᱵᱟᱫ ᱵᱟᱹᱠᱤ ᱱᱚᱣᱟ ᱫᱚ ᱨᱟᱱ ᱛᱮᱜᱮ ᱵᱤᱱ ᱵᱮᱥᱚᱜᱼᱟ ᱪᱮ? ᱡᱚᱢ ᱧᱩ ᱵᱤᱱ ᱵᱟᱨᱚᱱ, ᱢᱟᱱᱮ ᱵᱟᱨᱚᱱ ᱢᱟᱱᱮ ᱫᱚ ᱵᱟᱹᱞᱤᱧ ᱢᱮᱛᱟ ᱵᱤᱱ᱾ ᱟᱹᱵᱤᱱ ᱠᱷᱟᱫᱽᱫᱚ ᱡᱚᱢ ᱵᱤᱱ ᱵᱚᱱᱫ ᱩᱛᱟᱹᱨ ᱠᱷᱟᱱ ᱫᱚ ᱱᱚᱣᱟ ᱠᱚᱫᱚ ᱵᱤᱱ ᱛᱟᱹᱦᱩᱜᱼᱟ᱾ ᱦᱳᱭ ᱛᱚ, ᱟᱫᱚ ᱡᱷᱟᱰᱟ ᱫᱚ ᱚᱱᱠᱟ ᱵᱟᱭ ᱫᱩᱲᱩᱵ ᱫᱟᱲᱮᱭᱟᱜ ᱠᱟᱱᱟ᱾ ᱦᱳᱭ, ᱦᱳᱭ, ᱵᱩᱡᱷᱟᱹᱜ ᱠᱟᱱᱟ ᱚᱱᱟ ᱫᱚ ᱟᱨ ᱪᱮᱫ᱾ ᱛᱟᱨᱯᱚᱨᱮ ᱚᱰᱚᱠᱚᱜ ᱵᱚᱞᱚᱱ ᱦᱚᱸ ᱟᱹᱰᱤ ᱠᱚᱥᱴᱚ ᱪᱮ᱾ ᱢᱤᱫ ᱯᱟᱦᱴᱟ ᱪᱮ ᱵᱟᱱᱟᱨ ᱯᱟᱦᱴᱟ? ᱵᱟᱱᱟᱨ ᱯᱟᱦᱴᱟ ᱜᱮ ᱦᱟᱹᱥᱩ ᱫᱚ ᱦᱟᱹᱥᱩ᱾ ᱢᱤᱫ ᱯᱟᱦᱴᱟ ᱵᱟᱹᱲᱛᱤ ᱟᱠᱟᱱᱟ᱾ ᱦᱳᱭ, ᱵᱟᱹᱲᱛᱤ ᱟᱠᱟᱱᱟ᱾ ᱢᱤᱫ ᱫᱷᱟᱣ ᱛᱮ ᱧᱟᱢ ᱠᱮᱫ ᱞᱤᱧᱟ᱾ ᱱᱚᱝᱠᱟ ᱫᱟᱬᱟ ᱵᱟᱲᱟ, ᱫᱟᱬᱟ ᱵᱟᱲᱟ ᱛᱮᱜᱮ᱾ ᱱᱚᱣᱟ ᱩᱦᱩᱭ ᱩᱦᱩᱭᱚᱜᱼᱟ ᱱᱚᱣᱟ ᱫᱚ᱾ ᱩᱦᱩᱭ ᱩᱦᱩᱭ ᱟᱨ ᱦᱟᱹᱥᱩ, ᱱᱚᱣᱟ ᱯᱷᱩᱞᱟᱹᱣ ᱟᱠᱟᱱᱟ, ᱯᱩᱨᱟᱹ ᱚᱱᱟ ᱡᱚᱴᱮᱫ ᱦᱚᱸ ᱵᱟᱹᱵᱤᱱ ᱥᱟᱦᱟᱣᱟ᱾ ᱦᱳᱭ᱾ ᱵᱟᱝ᱾ ᱟᱪᱪᱷᱟ, ᱴᱷᱤᱠ ᱜᱮᱭᱟ, ᱢᱟᱱᱮ ᱱᱚᱣᱟ ᱠᱚ ᱴᱮᱥᱴ ᱞᱤᱧ ᱚᱞ ᱧᱚᱜ ᱟᱠᱟᱫ ᱵᱤᱱᱟ᱾ ᱠᱟᱹᱡ ᱴᱮᱥᱴ ᱧᱚᱜ ᱵᱤᱱ᱾ ᱱᱚᱰᱮ ᱱᱚᱢᱵᱚᱨ ᱤᱧ ᱮᱢ ᱠᱟᱱᱟ᱾ ᱱᱚᱢᱵᱚᱨ ᱤᱧ ᱮᱢ ᱠᱟᱱᱟ᱾ ᱚᱠᱟ ᱵᱟᱝ, ᱚᱱᱟ ᱢᱮᱰᱤᱠᱮᱞ ᱠᱚᱬ ᱨᱮ ᱛᱚ ᱦᱟᱱᱟ ᱯᱟᱥᱴᱟ᱾ ᱱᱚᱝᱠᱟ ᱛᱮ ᱪᱟᱞᱟᱜ ᱡᱚᱦᱚᱜ ᱨᱟᱠᱟᱵ ᱟᱢ ᱡᱚᱡᱚᱢ ᱛᱤ ᱯᱟᱥᱴᱟ᱾ ᱦᱳᱭ᱾ ᱡᱚᱡᱚᱢ ᱛᱤ ᱯᱟᱥᱴᱟ, ᱚᱱᱟ ᱢᱩᱪᱟᱹᱫ ᱨᱮ ᱨᱟᱢᱫᱮᱣ ᱵᱟᱵᱟ ᱫᱚᱠᱟᱱ ᱥᱩᱨ ᱨᱮ ᱢᱮᱱᱟᱜᱼᱟ᱾ ᱦᱳᱭ᱾ ᱧᱮᱞ ᱟᱠᱟᱫ ᱞᱤᱧ᱾ ᱴᱷᱤᱠ ᱜᱮᱭᱟ, ᱢᱟ᱾ ᱢᱟᱱᱮ, ᱚᱱᱮ ᱚᱱᱠᱟ ᱞᱤᱧ ᱢᱮᱛᱟᱫ ᱵᱤᱱᱟ, ᱵᱩᱡᱷᱟᱹᱣ ᱠᱮᱫᱟ ᱵᱤᱱ? ᱩᱢᱩᱜ ᱫᱚ 12ᱴᱟ ᱢᱟᱲᱟᱝ ᱨᱮᱜᱮ ᱩᱢᱩᱜ ᱵᱤᱱ, ᱚᱱᱟ ᱯᱚᱨᱮ ᱟᱞᱚ ᱵᱤᱱ ᱩᱢᱩᱜᱼᱟ, ᱦᱮᱸ ᱥᱮ? ᱟᱨ ᱫᱟᱜ ᱫᱚ ᱜᱚᱡ ᱫᱟᱜ ᱜᱮ ᱧᱩᱭ ᱵᱤᱱ᱾ ᱵᱮᱥᱤ ᱫᱩᱲᱩ ᱫᱩᱲᱩ ᱞᱚᱞᱚ ᱫᱟᱜ ᱫᱚ ᱵᱟᱝᱟ, ᱢᱟᱱᱮ ᱦᱳᱭ, ᱜᱚᱡ ᱴᱷᱤᱠ ᱠᱚᱜ ᱢᱟ᱾ ᱱᱟᱥᱮ ᱩᱥᱩᱞ ᱫᱷᱟᱨᱟ᱾ ᱛᱟᱦᱮᱱ ᱢᱟ᱾ ᱟᱨ ᱫᱟᱜ ᱫᱚ ᱧᱩᱭ ᱵᱤᱱ ᱜᱮ, ᱡᱟᱦᱟᱸ ᱛᱤᱱᱟᱹᱜ ᱫᱟᱜ ᱵᱚᱨᱚᱱ, ᱢᱟᱱᱮ, ᱵᱟᱹᱞᱴᱤ ᱛᱮᱱᱟᱜ ᱫᱚᱦᱚ ᱡᱚᱝ ᱵᱤᱱ, ᱚᱱᱟ ᱨᱮ ᱨᱟᱪᱟᱭ ᱵᱤᱱ, ᱦᱮᱸ ᱥᱮ? ᱟᱨ ᱵᱟᱝᱠᱷᱟᱱ ᱫᱚ ᱫᱤᱱ ᱵᱮᱲᱟ ᱫᱚ ᱚᱱᱠᱟ ᱵᱟᱲᱜᱮ ᱥᱮᱫ ᱠᱚᱨᱮ ᱫᱩᱲᱩᱵ ᱠᱚᱜ ᱵᱤᱱ, ᱵᱚᱨᱚᱱ ᱵᱟᱦᱟᱨ ᱛᱮᱠᱚ ᱪᱟᱞᱟᱜ ᱥᱟᱱᱟ ᱵᱤᱱ ᱠᱷᱟᱱ᱾ ᱠᱤᱱᱛᱩ ᱡᱚᱢ ᱧᱩ ᱫᱚ ᱟᱞᱚ ᱵᱤᱱ ᱵᱚᱱᱫᱚ, ᱵᱟᱝᱠᱷᱟᱱ ᱵᱟᱵᱚ ᱵᱟᱧᱪᱟᱣ ᱫᱟᱲᱮᱭᱟᱵᱤᱱᱟ ᱠᱚ᱾ ᱟᱹᱵᱤᱱ ᱫᱚ ᱯᱩᱨᱟᱹ ᱰᱟᱭᱨᱮᱠᱴ ᱯᱟᱣᱟᱨ ᱜᱮᱵᱤᱱ ᱢᱟᱭᱱᱟᱥ ᱠᱟᱜ ᱠᱟᱱ ᱫᱚ᱾ ᱢᱟᱱᱮ ᱪᱮᱫ ᱛᱮᱵᱤᱱ ᱡᱤᱣᱤᱫᱚᱜᱼᱟ? ᱚᱱᱟ ᱛᱮᱜᱮ ᱢᱮᱱᱟᱜ ᱵᱤᱱᱟ ᱱᱩᱱᱟᱹᱜ ᱫᱤᱱ, ᱦᱮᱸ ᱥᱮ? ᱱᱚᱣᱟ ᱡᱚᱛᱚ ᱦᱚᱲ ᱜᱮ ᱦᱮᱱᱟᱜ ᱡᱚᱛᱚ ᱦᱚᱲ ᱜᱮ᱾ ᱟᱨ ᱡᱚᱢ ᱧᱩ ᱵᱚ ᱵᱚᱱᱫ ᱞᱮᱠᱷᱟᱱ ᱫᱚ ᱚᱠᱟ ᱨᱮᱵᱚ ᱛᱟᱦᱮᱱᱟ, ᱦᱮᱸ ᱥᱮ? ᱴᱷᱤᱠ ᱜᱮᱭᱟ ᱛᱚᱵᱮ, ᱦᱮᱸ ᱥᱮ? ᱢᱟᱭᱟᱝ ᱠᱚ ᱴᱮᱥᱴ ᱧᱚᱜ ᱯᱮ᱾ ᱨᱤᱯᱳᱨᱴ ᱟᱹᱜᱩᱭ ᱯᱮ᱾ ᱢᱟᱭᱟᱝ ᱟᱨ ᱛᱟᱨᱯᱚᱨᱮ ᱩᱱᱤ ᱫᱟᱫᱟ ᱦᱚᱲ ᱨᱟᱩᱨᱠᱮᱞᱟ ᱨᱤᱱᱤᱡ ᱯᱷᱳᱱ ᱟᱹᱫᱤᱧ ᱛᱟᱦᱮᱸᱫ, ᱟᱨ ᱪᱮᱫ ᱪᱮᱫ ᱠᱚᱪᱚ ᱢᱮᱛᱟ ᱞᱤᱧᱟ, ᱠᱤ ᱡᱟᱱᱮ ᱠᱟᱛᱷᱟ᱾ ᱯᱮᱭᱟ ᱡᱤᱱᱤᱥᱮ ᱢᱮᱱᱮᱫ ᱛᱟᱦᱮᱸᱫ᱾ ᱟᱨ ᱦᱮᱢᱳᱜᱞᱳᱵᱤᱱ ᱛᱟᱦᱮᱱ 9.4 ᱢᱮᱱᱟᱜᱼᱟ, ᱦᱮᱸ ᱥᱮ? ᱟᱨ ᱱᱚᱣᱟ ᱫᱚ ᱠᱚᱢ ᱥᱮ ᱠᱚᱢ 11, 12, 13, 14, ᱦᱟᱱᱛᱮ ᱡᱟᱦᱟᱸ 16, ᱦᱮᱸ ᱥᱮ? 15, 16, 2 ᱦᱟᱡᱟᱨ᱾ ESR ᱛᱟᱦᱮᱸ ᱢᱮᱱᱟᱜᱼᱟ 65, ᱱᱚᱣᱟ ᱫᱚ 15 ᱵᱷᱤᱛᱤᱨ ᱨᱮ ᱛᱟᱦᱮᱱ ᱫᱚᱨᱠᱟᱨ, ᱦᱮᱸ ᱥᱮ? 13, 15᱾ ᱦᱮᱸ᱾ ᱟᱨ ASO ᱴᱟᱭᱴᱟᱨ ᱱᱚᱣᱟ ᱛᱮ ᱯᱚᱡᱤᱴᱤᱵᱷ ᱜᱮᱭᱟ, ᱦᱮᱸ ᱥᱮ? ᱱᱚᱣᱟ ᱫᱚ ᱢᱤᱫᱴᱤᱡ ᱦᱚᱲᱢᱚ ᱦᱟᱹᱥᱩ ᱟᱨ ᱵᱟᱛ ᱠᱟᱛᱷᱟ᱾ ᱛᱟᱨᱯᱚᱨᱮ ᱤᱭᱩᱨᱤᱭᱟ, ᱱᱚᱣᱟ 15 ᱠᱷᱚᱱ 40 ᱵᱷᱤᱛᱤᱨ ᱨᱮ ᱛᱟᱦᱮᱱ ᱫᱚᱨᱠᱟᱨ, 50 ᱢᱮᱱᱟᱜᱼᱟ᱾ ᱦᱮᱸ ᱥᱮ? ᱥᱮᱨᱟᱢ ᱠᱨᱤᱴᱤᱱᱟᱭᱤᱱ ᱱᱚᱣᱟ 1.2 ᱵᱷᱤᱛᱤᱨ ᱨᱮ ᱛᱟᱦᱮᱱ ᱫᱚᱨᱠᱟᱨ, 2.5 ᱢᱮᱱᱟᱜᱼᱟ᱾ ᱱᱚᱣᱟ ᱫᱚ ᱠᱤᱰᱱᱤ ᱨᱮᱱᱟᱜ ᱠᱟᱱᱟ, ᱦᱮᱸ ᱥᱮ? ᱢᱟᱱᱮ ᱠᱤᱰᱱᱤ ᱛᱟᱭ ᱰᱮᱢᱮᱡᱽ ᱧᱚᱜᱚᱜ ᱠᱟᱱᱟ, ᱦᱮᱸ ᱥᱮ? ᱵᱩᱡᱷᱟᱹᱣ? ᱯᱚᱨᱤᱥᱨᱟ ᱤᱫᱤ ᱛᱮ ᱪᱤᱠᱟᱹ ᱱᱚᱣᱟ ᱤᱭᱟᱹ ᱦᱩᱭᱩᱜ ᱫᱚᱨᱠᱟᱨ, 13 ᱦᱩᱭᱩᱜ ᱫᱚᱨᱠᱟᱨ, ᱱᱚᱰᱮ 15 ᱠᱷᱚᱱ 40 ᱢᱮᱱᱟᱜᱼᱟ᱾ 15 ᱠᱷᱚᱱ 40 ᱫᱚ ᱱᱚᱨᱢᱟᱞ᱾ 40 ᱦᱩᱭᱩᱜ ᱫᱚᱨᱠᱟᱨ᱾ ᱦᱮᱸ, 85 ᱤᱭᱟᱹᱜ ᱠᱟᱱᱟ, ᱢᱟᱱᱮ ᱚᱱᱟ 85᱾ ᱮᱥᱤᱰ ᱛᱮ ᱤᱭᱟᱹᱜ ᱠᱟᱱᱟ᱾ ᱦᱮᱸ, ᱮᱥᱤᱰ ᱛᱮ ᱵᱮᱥᱤᱜ ᱠᱟᱱᱟ᱾ ᱛᱟᱨᱯᱚᱨᱮ ᱚᱱᱟ ᱯᱚᱨᱮ ᱤᱭᱟᱹ ᱛᱟᱭ, ᱠᱨᱤᱴᱤᱱᱟᱭᱤᱱ ᱦᱚᱸ, ᱱᱚᱣᱟ ᱠᱤᱱ ᱵᱟᱱᱟᱨ ᱠᱤᱰᱱᱤ ᱨᱮᱱ ᱠᱟᱱᱟ ᱠᱤᱱ, ᱦᱮᱸ ᱥᱮ? ᱰᱷᱮᱨ ᱠᱟᱱᱟ ᱠᱤᱱ᱾ ᱟᱪᱪᱷᱟ᱾ ᱛᱟᱨᱯᱚᱨᱮ ᱥᱮᱨᱚᱢ ᱤᱭᱩᱨᱤᱠ ᱮᱥᱤᱰ ᱛᱟᱭ 3 ᱠᱷᱚᱱ 6 ᱫᱷᱟᱹᱵᱤᱡ ᱛᱟᱦᱮᱱ ᱫᱚᱨᱠᱟᱨ᱾ ᱱᱚᱰᱮ ᱚᱞ ᱟᱠᱟᱫ ᱛᱟᱭ 7, 6 ᱫᱷᱟᱹᱵᱤᱡ ᱛᱟᱦᱮᱱ ᱫᱚᱨᱠᱟᱨ᱾ 7 ᱟᱨ ᱛᱮᱫᱚ ᱵᱚ ᱧᱮᱞ ᱟᱠᱟᱫᱼᱟ ᱯᱨᱚᱵᱞᱮᱢ, 10.2 ᱢᱮᱱᱟᱜᱼᱟ, ᱦᱮᱸ ᱥᱮ? ᱱᱚᱣᱟ ᱛᱮᱦᱚᱸ ᱦᱟᱹᱥᱩᱣᱟ ᱜᱚᱴᱟ ᱦᱚᱲᱢᱚ, ᱦᱮᱸ ᱥᱮ? ᱱᱚᱣᱟ ᱛᱮᱦᱚᱸ ᱯᱚᱨᱤᱥᱨᱟ ᱵᱟᱲᱦᱟᱣᱟ᱾ ᱛᱟᱨᱯᱚᱨᱮ ᱚᱱᱟ ᱯᱚᱨᱮ ᱦᱩᱭᱱᱟ, ᱤᱭᱟᱹ, ᱱᱚᱣᱟ ᱥᱮᱨᱚᱢ ᱯᱚᱴᱟᱥᱤᱭᱟᱢ ᱦᱤᱡᱩᱜ᱾ ᱱᱚᱣᱟ ᱦᱩᱭᱱᱟ 3.5 ᱠᱷᱚᱱ 5.5, ᱱᱚᱣᱟ ᱠᱚᱢᱚᱜ ᱠᱟᱱᱟ᱾ ᱦᱮᱸ ᱥᱮ, 2.9, 3 ᱫᱚ ᱵᱟᱹᱱᱩᱜᱼᱟ᱾ ᱟᱨ ᱤᱭᱩᱨᱤᱱ ᱫᱚ ᱛᱟᱭ, ᱢᱟᱱᱮ ᱯᱤᱥᱟᱵ ᱫᱚ ᱛᱟᱭ ᱴᱷᱤᱠ ᱜᱮᱭᱟ, ᱯᱤᱥᱟᱵ ᱫᱚ ᱵᱟᱭ ᱰᱤᱥᱴᱟᱵ᱾ ᱠᱷᱟᱹᱞᱤ ᱮᱥᱤᱰ ᱛᱮ᱾ ᱠᱷᱟᱹᱞᱤ ᱯᱤᱥᱟᱵ ᱨᱮ ᱪᱮᱫ ᱪᱤᱠᱟᱹᱭᱮᱱᱟ? ᱠᱟᱡᱮ ᱥᱯᱮᱥᱤᱯᱷᱤᱠ ᱜᱨᱮᱵᱷᱤᱴᱤ ᱛᱟᱭ ᱠᱟᱹᱡ ᱛᱟᱦᱮᱸ ᱧᱚᱜᱚᱜ ᱠᱟᱱᱟ᱾ ᱱᱚᱣᱟ 10,015 ᱠᱷᱚᱱ 10,022, 10,020 ᱢᱮᱱᱟᱜᱼᱟ᱾ ᱱᱟᱥᱮ ᱢᱟᱯᱚᱜ ᱫᱷᱟᱨᱟ ᱚᱰᱚᱠᱚᱜ ᱠᱟᱱᱟ᱾ ᱟᱪᱪᱷᱟ, ᱴᱷᱤᱠ ᱜᱮᱭᱟ᱾ ᱟᱪᱪᱷᱟ, ᱨᱟᱱ ᱠᱚᱜᱮ ᱱᱚᱣᱟ ᱨᱮᱱᱟᱜ ᱨᱟᱱ ᱠᱚ ᱱᱚᱣᱟ ᱨᱮᱱᱟᱜ ᱛᱤᱱᱟᱹᱜ ᱠᱷᱚᱨᱪᱚᱜᱼᱟ ᱚᱱᱟ ᱨᱟᱱ ᱨᱮ? ᱴᱷᱤᱠ ᱜᱮᱭᱟ, ᱨᱟᱱ ᱫᱚ ᱤᱭᱟᱹ ᱦᱮᱸ ᱥᱮ᱾ ᱛᱚ ᱟᱨ ᱢᱤᱫᱴᱤᱡ ᱠᱟᱛᱷᱟ, ᱦᱟᱨᱴ ᱯᱨᱚᱵᱞᱮᱢ ᱛᱮ ᱱᱚᱣᱟ ᱛᱮ ᱦᱩᱭᱩᱜᱼᱟ᱾ ᱦᱟᱨᱴ ᱦᱚᱸ ᱦᱩᱭᱩᱜᱼᱟ ᱱᱚᱣᱟ ᱛᱮ᱾ ᱤᱭᱩᱨᱤᱠ ᱮᱥᱤᱰ ᱠᱚ ᱛᱟᱦᱮᱱᱟ ᱪᱮ, ᱟᱨ ᱱᱚᱣᱟ ᱮᱥᱳ ᱠᱚ ᱛᱟᱦᱮᱱᱟ, ᱟᱨ ᱢᱟᱱᱮ ᱱᱚᱝᱠᱟ ᱦᱩᱭᱩᱜ ᱠᱷᱟᱱ ᱦᱟᱨᱴ ᱨᱮᱱᱟᱜ ᱱᱤᱦᱟᱹᱛᱤ ᱦᱟᱨᱴ ᱩᱯᱚᱨᱮ ᱤᱯᱷᱮᱠᱴ ᱦᱩᱭᱩᱜᱼᱟ ᱪᱮ᱾ ᱦᱳᱭ᱾ ᱚᱱᱟ ᱮᱱᱟᱝ ᱨᱮᱵᱚ ᱠᱟᱛᱷᱟᱭᱮᱱᱟ ᱪᱮ᱾ ᱟᱨ ᱱᱚᱣᱟ? ᱱᱚᱣᱟ ᱪᱩᱨᱱᱚ ᱦᱮᱸ ᱥᱮ, ᱱᱚᱣᱟ ᱪᱩᱨᱱᱚ, ᱱᱚᱣᱟ ᱰᱷᱟᱠᱟᱱ ᱛᱮᱜᱮ ᱱᱚᱝᱠᱟᱛᱮ, ᱱᱚᱝᱠᱟ ᱱᱚᱰᱮ ᱮᱢ ᱵᱮᱱ ᱦᱮᱸ ᱥᱮ᱾ ᱱᱚᱰᱮ ᱤᱭᱟᱹ ᱟᱛᱮ, ᱱᱩᱭ ᱜᱮ ᱱᱚᱝᱠᱟᱛᱮ ᱱᱚᱰᱮ ᱮᱢ ᱵᱤᱱ, ᱵᱩᱡᱷᱟᱹᱣ ᱠᱮᱫᱟ? ᱛᱤᱱᱟᱹᱜ ᱵᱤᱱ, ᱟᱨ ᱱᱚᱝᱠᱟ ᱱᱚᱝᱠᱟ ᱤᱫᱤ ᱵᱤᱱ, ᱥᱮᱨᱚᱢ ᱡᱟᱦᱟᱸ ᱤᱭᱟᱹ ᱵᱤᱱ᱾ ᱥᱮᱨᱚᱢ ᱢᱟᱱᱮ ᱱᱩᱭ ᱰᱷᱟᱠᱟᱱ ᱩᱞᱴᱟᱹᱜᱼᱟᱭ, ᱱᱚᱰᱮ ᱫᱟᱜᱤ ᱞᱤᱧ ᱮᱢᱟ ᱵᱤᱱ ᱠᱟᱱᱟ᱾ ᱤᱱᱟᱹᱜ ᱫᱤᱱ ᱵᱟᱨᱟᱵᱟᱨᱤ᱾ ᱵᱟᱨᱟᱵᱟᱨᱤ ᱤᱱᱟᱹᱜ᱾ ᱦᱳᱭ, ᱵᱟᱨᱟᱵᱟᱨᱤ ᱠᱷᱚᱱ ᱠᱟᱹᱡ ᱪᱚᱴ ᱫᱷᱟᱨᱟ, ᱥᱮᱨᱚᱢ᱾ ᱥᱮᱨᱚᱢ᱾ ᱵᱟᱨ ᱫᱷᱟᱣ, ᱥᱮᱛᱟᱜ ᱢᱤᱫ ᱫᱷᱟᱣ ᱟᱨ ᱟᱹᱭᱩᱵ ᱢᱤᱫ ᱫᱷᱟᱣ᱾ ᱟᱹᱭᱩᱵ ᱢᱤᱫ ᱫᱷᱟᱣ, ᱦᱳᱭ᱾ ᱦᱳᱭ ᱥᱮ? ᱚᱱᱟ ᱫᱚ ᱜᱩᱸᱰᱟᱹ ᱟᱠᱟᱱᱟ ᱱᱟᱦᱟᱜ᱾ ᱦᱳᱭ᱾ ᱱᱟᱥᱮ ᱫᱷᱟᱨᱟ ᱫᱟᱜ ᱨᱮ ᱞᱮᱣᱦᱟ ᱧᱚᱜ ᱠᱟᱛᱮ ᱞᱮ ᱤᱭᱟᱹᱭᱟ᱾ ᱥᱚᱠᱛᱚ ᱰᱷᱮᱨ ᱫᱟᱜ ᱨᱮᱫᱚ ᱵᱟᱝ, ᱠᱟᱹᱴᱤᱡ ᱫᱷᱟᱨᱟ ᱧᱩ ᱫᱟᱲᱮ ᱞᱮᱠᱟ᱾ ᱦᱳᱭ᱾ ᱟᱨ ᱱᱚᱜᱼᱚᱭ ᱱᱚᱝᱠᱟ ᱥᱩᱨ ᱠᱷᱚᱡ ᱡᱩᱫᱤ ᱱᱚᱜᱼᱚ ᱱᱚᱣᱟ ᱴᱷᱤᱯᱤ ᱛᱮ, ᱢᱤᱫ ᱴᱷᱤᱯᱤ ᱠᱟᱛᱮ 2.9 ᱢᱮᱱᱟᱜ ᱛᱟᱵᱤᱱᱟ᱾ ᱥᱮᱛᱟᱜ ᱢᱤᱫ ᱴᱷᱤᱯᱤ, ᱟᱹᱭᱩᱵ ᱢᱤᱫ ᱴᱷᱤᱯᱤ, ᱱᱚᱜᱼᱚ ᱱᱩᱭ ᱫᱚ ᱯᱮᱨᱮᱡ ᱦᱮᱸᱥᱮ᱾ ᱟᱫᱚ ᱱᱩᱭ ᱫᱚ ᱟᱫᱷᱟ ᱜᱤᱞᱟᱹᱥ ᱫᱟᱜ ᱨᱮ ᱢᱮᱥᱟᱭ ᱵᱤᱱ᱾ ᱟᱫᱷᱟ ᱜᱤᱞᱟᱹᱥ ᱫᱟᱜ ᱨᱮ ᱢᱮᱥᱟᱭ ᱵᱤᱱ, ᱦᱮᱸ᱾ ᱟᱫᱷᱟ ᱜᱤᱞᱟᱹᱥ᱾ ᱢᱤᱫ ᱜᱤᱞᱟᱹᱥ ᱟᱫᱷᱟ᱾ ᱟᱫᱷᱟ ᱜᱤᱞᱟᱹᱥ᱾ ᱠᱷᱟᱹᱞᱤ ᱟᱫᱷᱟ ᱜᱤᱞᱟᱹᱥ᱾ ᱠᱷᱟᱹᱞᱤ ᱟᱫᱷᱟ ᱜᱤᱞᱟᱹᱥ᱾ ᱦᱚᱸ᱾ ᱫᱟᱜ ᱨᱮ᱾ ᱱᱚᱣᱟ ᱢᱤᱫ ᱴᱷᱤᱯᱤ ᱵᱤᱱ ᱢᱮᱥᱟᱭᱟ᱾ ᱟᱫᱷᱟ ᱜᱤᱞᱟᱹᱥ ᱫᱚ ᱚᱱᱟ ᱫᱚ ᱟᱞᱚᱵᱤᱱ ᱧᱩᱭᱟ, ᱵᱟᱝᱠᱷᱟᱱ ᱵᱤᱱ ᱱᱚᱣᱟ ᱜᱮ ᱟᱫᱷᱟ ᱜᱤᱞᱟᱹᱥ ᱵᱟᱝ ᱪᱮᱫ? ᱵᱟᱝ, ᱜᱚᱡ ᱩᱛᱟᱹᱨᱟ᱾ ᱦᱳᱭ ᱛᱚ᱾ ᱱᱚᱣᱟ ᱫᱚ ᱞᱚᱞᱚ ᱫᱷᱟᱨᱟ ᱫᱟᱜ ᱨᱮ᱾ ᱵᱟᱝ ᱜᱮ᱾ ᱵᱟᱝ ᱜᱮ, ᱨᱮᱭᱟᱲ ᱫᱟᱜ᱾ ᱨᱮᱭᱟᱲ᱾ ᱦᱳᱭ, ᱜᱚᱡ ᱫᱟᱜ ᱜᱮ ᱱᱟᱜ᱾ ᱜᱚᱡ ᱫᱟᱜ ᱜᱮ ᱱᱟᱜ, ᱚᱱᱟ ᱨᱮᱭᱟᱲ ᱠᱚᱜ ᱫᱚ᱾ ᱱᱚᱝᱠᱟ ᱥᱚᱠᱚᱛ ᱵᱤᱱ ᱦᱮᱸᱥᱮ᱾ ᱱᱩᱱᱩ ᱴᱷᱤᱯᱤ ᱛᱮᱜᱮ᱾ ᱦᱮᱸ, ᱚᱱᱟ ᱛᱮᱜᱮ ᱵᱮᱥ ᱯᱚᱴᱚᱢ ᱞᱮᱱᱟ᱾ ᱱᱩᱠᱩ ᱱᱟᱜ ᱠᱚ ᱯᱚᱴᱚᱢᱚᱜᱼᱟ᱾ ᱱᱩᱱᱩ ᱴᱷᱤᱯᱤ ᱛᱮ ᱛᱤᱱᱟᱹᱜ ᱞᱤᱧ ᱞᱟᱹᱭ ᱠᱮᱜᱼᱟ? ᱪᱟᱨ ᱴᱷᱤᱯᱤ ᱵᱤᱱ ᱚᱰᱚᱠ ᱠᱮᱜᱼᱟ ᱥᱮ? ᱚᱸᱰᱮ ᱫᱟᱜ ᱵᱤᱱ ᱪᱤᱠᱟᱹᱭᱟ, ᱢᱮᱥᱟᱭᱟ ᱵᱤᱱ᱾ ᱢᱟᱱᱮ ᱪᱟᱨ ᱴᱷᱤᱯᱤ ᱫᱟᱜ ᱵᱤᱱ ᱢᱮᱥᱟᱭᱟ, ᱦᱮᱸ ᱥᱮ? ᱵᱩᱡᱷᱟᱹᱣ ᱠᱮᱫᱟ? ᱱᱚᱰᱮ ᱫᱚ ᱢᱮᱰᱤᱥᱤᱱ ᱞᱤᱧ ᱚᱞ ᱠᱟᱜ ᱠᱟᱱᱟ ᱱᱟᱦᱟᱜ, ᱯᱟᱲᱦᱟᱣ ᱦᱚᱪᱚ ᱠᱚᱵᱤᱱ, ᱱᱚᱰᱮ ᱫᱚ ᱣᱟᱴᱟᱨ, ᱦᱮᱸ ᱥᱮ? ᱫᱩᱭ ᱛᱷᱚᱨ᱾ ᱵᱩᱡᱷᱟᱹᱣ ᱠᱮᱫᱟ? ᱵᱩᱡᱷᱟᱹᱣ ᱱᱟ ᱪᱮ ᱵᱟᱝ? ᱚᱱᱟ ᱴᱷᱤᱯᱤ ᱛᱮᱜᱮ ᱪᱟᱨ ᱴᱷᱤᱯᱤ ᱨᱟᱱ, ᱚᱱᱟ ᱴᱷᱤᱯᱤ ᱫᱟᱜ᱾ ᱪᱟᱨ ᱴᱷᱤᱯᱤ᱾ ᱟᱨ ᱚᱱᱟ ᱱᱩᱠᱩ ᱴᱷᱤᱯᱤ ᱛᱮᱜᱮ ᱫᱟᱜ᱾ ᱦᱚᱸ, ᱱᱤᱠᱩ 1, 2, 3, 4 ᱱᱚᱝᱠᱟ ᱦᱤᱥᱟᱹᱵ ᱦᱩᱭᱩᱜᱼᱟ᱾ ᱥᱮᱫᱟᱭ ᱫᱚ ᱚᱞ ᱧᱚᱜ ᱞᱟᱜ ᱵᱤᱱ ᱪᱮᱫ? ᱦᱳᱭ, ᱛᱤᱱᱟᱹᱜ ᱜᱟᱱ? ᱚᱱᱠᱟ ᱜᱮ ᱢᱮᱴᱨᱤᱠ ᱮᱢ᱾ ᱦᱳᱭ, ᱟᱨ ᱪᱮᱫ ᱟᱹᱵᱤᱱ ᱪᱟᱨ ᱴᱷᱤᱯᱤ ᱱᱚᱣᱟ ᱛᱮ᱾ ᱵᱩᱡᱷᱟᱹᱣ᱾ ᱟᱹᱵᱤᱱ ᱫᱚ ᱱᱚᱣᱟ ᱛᱮᱜᱮ ᱪᱟᱨ ᱴᱷᱤᱯᱤ᱾ ᱟᱹᱵᱤᱱ ᱚᱞ ᱟᱠᱟᱫ ᱵᱤᱱ, ᱟᱹᱵᱤᱱ ᱩᱱᱟᱹᱜ ᱫᱩᱞᱟᱹᱲ ᱠᱚᱛᱮ ᱵᱟᱵᱚ ᱵᱩᱡᱷᱟᱹᱣ ᱵᱟᱲᱟ ᱵᱤᱱᱟ᱾ ᱵᱟᱝᱠᱷᱟᱱ ᱫᱚ ᱩᱛᱟᱹᱨ ᱜᱮᱭᱟ, ᱪᱤᱠᱟᱹ ᱢᱮᱱᱮ? ᱦᱚᱸ, ᱚᱱᱟ ᱪᱤᱠᱟᱹ ᱮᱫᱨᱮ ᱫᱷᱟᱨᱟ, ᱫᱩᱞᱟᱹᱲ ᱫᱷᱟᱨᱟ ᱛᱤᱧ ᱵᱩᱡᱷᱟᱹᱣ ᱠᱮᱫᱟ᱾ ᱱᱚᱣᱟ ᱦᱚᱸ ᱱᱚᱝᱠᱟ ᱥᱚᱠᱚᱡ ᱵᱤᱱ ᱦᱮᱡ᱾ ᱱᱚᱣᱟ ᱦᱚᱸ ᱪᱟᱨ ᱴᱷᱤᱯᱤ ᱜᱮ᱾ ᱱᱚᱣᱟ ᱫᱚ ᱤᱝᱞᱤᱥ ᱯᱟᱹᱨᱣᱟᱹ ᱨᱮᱱᱟᱜ ᱵᱚᱱ ᱮᱢᱟᱵᱤᱱ ᱠᱟᱱᱟ, ᱵᱩᱡᱷᱟᱹᱣ᱾ ᱦᱳᱭ᱾ ᱢᱮᱰᱤᱥᱤᱱ ᱮᱢ ᱯᱞᱟᱥ ᱪᱟᱨ ᱴᱷᱤᱯᱤ᱾ ᱟᱨ ᱜᱤᱞᱟᱹᱥ ᱠᱚ ᱢᱮᱱᱟᱜ ᱠᱷᱟᱱ ᱚᱱᱟ ᱨᱮᱜᱮ᱾ ᱣᱟᱴᱟᱨ᱾ ᱛᱤᱱᱟᱹᱜ ᱫᱷᱟᱣ ᱵᱤᱱ ᱡᱚᱢᱟ? ᱥᱮᱛᱟᱜ᱾ ᱥᱮᱛᱟᱜ᱾ ᱫᱩᱭ ᱛᱷᱚᱨᱚ᱾ ᱥᱮᱛᱟᱜ ᱡᱟᱦᱟᱸ ᱞᱮᱠᱟ ᱟᱹᱭᱩᱵ᱾ ᱠᱷᱟᱫᱽᱭᱚ ᱯᱚᱨᱮ, ᱦᱮᱞᱟ᱾ ᱡᱚᱢ ᱠᱟᱛᱮ ᱱᱟᱦᱟᱜ᱾ ᱦᱳᱭ᱾ ᱡᱚᱛᱚ ᱨᱟᱱ ᱜᱮ ᱱᱟᱦᱟᱜ ᱡᱚᱢ ᱠᱟᱛᱮ᱾ ᱡᱚᱛᱚ ᱨᱟᱱ ᱡᱚᱢ ᱠᱟᱛᱮ᱾ ᱦᱚᱸ, ᱡᱚᱢ ᱠᱟᱛᱮ᱾ ᱫᱟᱠᱟ ᱡᱚᱢ ᱠᱟᱛᱮ᱾ 8, 10᱾ ᱱᱚᱣᱟ ᱦᱚᱸ ᱚᱱᱟ ᱜᱮ ᱚᱱᱠᱟ ᱜᱮ᱾ ᱪᱟᱨ ᱴᱷᱤᱯᱤ ᱥᱮᱛᱟᱜ ᱟᱨ ᱟᱹᱭᱩᱵ, ᱪᱟᱨ ᱴᱷᱤᱯᱤ ᱟᱞᱟᱜᱽ ᱟᱞᱟᱜᱽ ᱜᱮᱭᱟ ᱠᱚ᱾ ᱱᱚᱣᱟ ᱫᱚ ᱱᱟᱜ ᱢᱮᱰᱤᱥᱤᱱ ᱠᱟᱱᱟ, ᱱᱚᱣᱟ ᱫᱚ ᱣᱟᱴᱟᱨ ᱠᱟᱱᱟ᱾ ᱵᱟᱵᱤᱱ ᱵᱩᱡᱷᱟᱹᱣᱟ, ᱯᱷᱳᱱ ᱵᱤᱱ᱾ ᱴᱷᱤᱠ ᱜᱮ, ᱤᱭᱟᱹ, ᱜᱤᱞᱟᱥ ᱨᱮ ᱚᱱᱮ ᱠᱟᱜᱚᱡᱽ ᱱᱟᱜ ᱞᱤᱧ ᱮᱢᱟᱵᱤᱱ ᱠᱟᱱᱟ, ᱚᱸᱰᱮ ᱚᱞ ᱴᱷᱤᱠ ᱠᱟᱱᱟ ᱯᱷᱳᱱ ᱱᱚᱢᱵᱚᱨ᱾ ᱚᱸᱰᱮ ᱛᱟᱵᱤᱱ ᱱᱚᱣᱟ ᱠᱟᱜᱚᱡᱽ ᱨᱮ᱾ ᱤᱭᱟᱹ ᱨᱮᱜᱮ ᱚᱞ ᱠᱟᱱᱟ᱾ ᱟᱪᱪᱷᱟ, ᱚᱱᱟ ᱤᱭᱟᱹ ᱫᱚ ᱯᱮᱰ ᱫᱚ ᱯᱮ ᱵᱩᱡᱷᱟᱹᱣ ᱫᱚ᱾ ᱚᱸᱰᱮ ᱥᱟᱵ ᱟᱠᱟᱫ ᱫᱚ᱾ ᱦᱮᱸ, ᱥᱟᱵ ᱟᱠᱟᱫ᱾ ᱦᱳᱭ, ᱱᱚᱰᱮ ᱢᱮᱱᱟᱜᱼᱟ, ᱱᱚᱰᱮ ᱱᱚᱢᱵᱚᱨ ᱢᱮᱱᱟᱜᱼᱟ᱾ ᱱᱚᱣᱟ ᱛᱟᱹᱞᱤᱧ ᱱᱚᱢᱵᱚᱨ ᱠᱚ ᱢᱮᱱᱟᱜᱼᱟ᱾ ᱱᱚᱰᱮ ᱜᱮ ᱚᱱᱟ ᱨᱟᱱ ᱞᱤᱧ ᱚᱞ ᱟᱵᱤᱱᱟ, ᱱᱚᱰᱮ ᱱᱚᱢᱵᱚᱨ ᱢᱮᱱᱟᱜᱼᱟ᱾ ᱱᱚᱣᱟ ᱮᱦᱚᱵᱟᱜ ᱠᱷᱟᱹᱞᱤ᱾ ᱫᱚᱥᱟᱨᱟᱜ ᱫᱚ ᱚᱲᱟᱜ ᱨᱮ ᱦᱩᱭᱩᱜᱼᱟ᱾ ᱥᱮᱛᱟᱜ ᱪᱟᱨ ᱴᱷᱤᱯᱤ, ᱟᱹᱭᱩᱵ ᱪᱟᱨ ᱴᱷᱤᱯᱤ᱾ ᱢᱮᱰᱤᱥᱤᱱ ᱣᱟᱴᱟᱨ, ᱦᱮᱸ ᱥᱮ? ᱵᱩᱡᱷᱟᱹᱣ ᱠᱮᱫᱟ? ᱩᱱᱤ ᱫᱚ ᱱᱩᱭ ᱧᱮᱞ ᱵᱤᱱ, ᱱᱚᱣᱟ ᱦᱚᱲᱢᱚ ᱫᱮᱠᱷᱟᱣ ᱟᱠᱟᱫ ᱛᱟᱹᱞᱤᱧ, ᱱᱚᱣᱟ ᱠᱚᱨᱮ ᱚᱠᱟ ᱠᱚᱨᱮ ᱡᱟᱝ ᱠᱚ ᱪᱤᱠᱟᱹᱜ ᱠᱟᱱᱟ᱾ ᱱᱚᱛᱮ ᱠᱤᱪᱷᱩ ᱵᱟᱛᱟ ᱧᱚᱜᱟᱭ᱾ ᱣᱟᱴᱟᱨ ᱢᱮᱰᱤᱥᱤᱱ᱾ ᱩᱱᱠᱤᱱᱟᱜ ᱦᱟᱸᱜ ᱵᱟᱨᱭᱟ ᱵᱟᱨᱭᱟ ᱢᱮᱱᱟᱜ ᱠᱤᱱᱟ᱾ ᱵᱟᱨᱭᱟ, ᱩᱱᱠᱤᱱ ᱜᱩᱞᱤ ᱦᱚᱸ ᱵᱟᱨᱭᱟ᱾ ᱩᱱᱠᱤᱱ ᱵᱟᱨᱭᱟ, ᱩᱱᱠᱤᱱ ᱵᱟᱨᱭᱟ ᱥᱮᱛᱟᱜ ᱟᱹᱭᱩᱵ᱾ ᱟᱹᱭᱩᱵ᱾ ᱱᱚᱣᱟ ᱯᱚᱨᱮ, ᱦᱮᱸ᱾ ᱦᱮᱸ? ᱱᱚᱣᱟ ᱠᱚᱫᱚ ᱢᱤᱫ ᱫᱷᱟᱣ ᱛᱮᱜᱮ ᱡᱚᱛᱚ᱾ ᱦᱚᱸ, ᱡᱚᱛᱚ ᱠᱤᱱ ᱧᱩᱭᱟ᱾ ᱪᱮᱫ ᱦᱚᱸ ᱢᱤᱫ ᱜᱤᱞᱟᱥ ᱜᱮ ᱦᱩᱭᱩᱜᱼᱟ᱾ ᱢᱤᱫ ᱜᱤᱞᱟᱥ ᱜᱮ ᱧᱮᱞ ᱵᱤᱱ᱾ ᱡᱟᱣᱨᱟ ᱠᱟᱛᱮ᱾ ᱦᱚᱸ᱾ ᱚᱠᱟ ᱥᱮᱫ ᱧᱮᱞ ᱵᱤᱱ? ᱡᱟᱣᱨᱟ ᱠᱟᱛᱮ᱾ ᱦᱚᱸ, ᱢᱟᱨᱟᱝ ᱴᱷᱮᱱ ᱥᱮᱛᱟᱜ ᱵᱟᱨᱭᱟ, ᱟᱹᱭᱩᱵ ᱵᱟᱨᱭᱟ, ᱦᱮᱸ᱾ ᱟᱨ 20 ᱴᱤᱯᱤ᱾ ᱫᱟᱜ ᱫᱚ ᱠᱚᱢ ᱨᱮᱦᱚᱸ ᱵᱤ ᱴᱷᱤᱠ ᱜᱮᱭᱟ᱾ ᱥᱮᱛᱟᱜ ᱵᱟᱨᱭᱟ᱾ ᱫᱟᱜ ᱫᱚ ᱠᱚᱢ ᱫᱷᱟᱨᱟ ᱵᱤᱱ ᱢᱮᱥᱟᱭ ᱨᱮᱦᱚᱸ᱾ ᱛᱚᱵᱮ ᱯᱚᱥᱟᱜᱼᱟ᱾ ᱦᱚᱸ, ᱟᱨ ᱢᱤᱫ ᱜᱤᱞᱟᱥ ᱜᱮ ᱦᱩᱭᱩᱜᱼᱟ ᱫᱩᱞ ᱞᱮᱠᱷᱟᱱ᱾ ᱟᱨ ᱦᱩᱰᱤᱧ ᱦᱩᱰᱤᱧ ᱢᱤᱫ ᱫᱷᱟᱣ ᱛᱮᱵᱤᱱ ᱧᱩ ᱫᱟᱲᱮᱭᱟᱜᱼᱟ᱾ ᱡᱚᱛᱚ ᱠᱚ ᱜᱩᱸᱰᱟᱹ ᱠᱚ ᱠᱟᱱᱟ, ᱱᱚᱝᱠᱟ ᱠᱩᱞᱤ ᱧᱚᱜ ᱠᱚ ᱵᱟᱝᱠᱷᱟᱱ ᱵᱟᱵᱤᱱ ᱧᱩ ᱫᱟᱲᱮᱭᱟᱜᱼᱟ᱾ ᱢᱤᱫ ᱨᱮ ᱢᱮᱥᱟ ᱠᱚ᱾ ᱦᱚᱸ, ᱫᱟᱲᱮᱭᱟᱠᱚ ᱠᱷᱟᱱ ᱵᱤᱱ᱾ ᱦᱚᱸ᱾ ᱢᱤᱫ ᱴᱷᱮᱱ ᱵᱤᱱ ᱫᱩᱞ ᱫᱟᱲᱮᱭᱟᱜ ᱠᱷᱟᱱ᱾ ᱵᱟᱝᱠᱷᱟᱱ ᱟᱞᱟᱜᱽ ᱟᱨ ᱟᱞᱟᱜᱽ ᱟᱞᱟᱜᱽ ᱫᱚ ᱚᱱᱮ ᱢᱮᱱᱠᱷᱟᱱ ᱛᱤᱱᱟᱹᱜ ᱱᱚᱰᱮ ᱧᱩᱭᱮᱜᱼᱟ, ᱟᱨ ᱦᱚᱸᱧ ᱫᱩᱞᱮᱜᱼᱟ, ᱟᱨ ᱦᱚᱸᱧ ᱥᱮᱫᱟᱭ ᱠᱚᱨᱮ ᱠᱚ ᱧᱩ ᱵᱟᱲᱟᱭ ᱛᱟᱦᱮᱸᱫ᱾ ᱢᱤᱫ ᱜᱤᱞᱟᱥ ᱜᱮ ᱦᱩᱭᱩᱜᱼᱟ᱾ ᱛᱚᱵᱮ ᱚᱠᱟ ᱞᱮᱠᱟ ᱵᱤᱱ ᱧᱩᱭᱟ? ᱯᱟᱹᱨᱣᱟᱹ ᱫᱚ ᱥᱚ᱾ ᱦᱳᱭ᱾ ᱩᱱᱠᱩ ᱥᱤᱥᱤ ᱵᱟᱞᱟ᱾ ᱟᱨᱟᱜᱟᱜ ᱠᱚ ᱱᱚᱝᱠᱟ᱾ ᱦᱳᱭ, ᱟᱨᱟᱜᱟᱜ ᱞᱮᱠᱟ ᱫᱚ ᱵᱟᱭ ᱥᱚ ᱨᱮᱦᱚᱸ, ᱢᱟᱱᱮ ᱤᱭᱟᱹ ᱞᱮᱠᱟ ᱥᱚ᱾ ᱯᱟᱹᱨᱣᱟᱹ ᱫᱚ ᱵᱟᱝ᱾ ᱚᱱᱟ ᱫᱚ ᱯᱟᱹᱨᱣᱟᱹ ᱩᱛᱟᱹᱨ ᱜᱮ ᱥᱚᱣᱟ᱾ ᱯᱟᱹᱨᱣᱟᱹ ᱩᱛᱟᱹᱨ᱾ ᱦᱚᱸ᱾ ᱢᱮᱥᱟ ᱠᱟᱱᱟ᱾ ᱦᱳᱭ, ᱨᱟᱱ ᱠᱚ᱾ ᱮᱞᱠᱳᱦᱚᱞ ᱤᱫᱤ ᱛᱮᱜᱮ ᱱᱟ ᱥᱯᱤᱰ ᱨᱮ ᱠᱟᱹᱢᱤ ᱵᱟᱠᱷᱨᱟ᱾ ᱚᱱᱟ ᱫᱚ ᱵᱟᱠᱷᱟᱱ ᱵᱟᱭ ᱠᱟᱹᱢᱤ ᱫᱟᱲᱮᱭᱟᱜᱼᱟ᱾ ᱮᱞᱠᱳᱦᱚᱞ ᱥᱟᱶᱛᱮ ᱚᱱᱟ ᱱᱩᱠᱩ ᱫᱚ ᱯᱮᱭᱟ ᱠᱚ ᱮᱢ ᱞᱮᱱᱟ ᱪᱮ? ᱦᱳᱭ, ᱯᱮᱭᱟ᱾ ᱦᱚᱸ, ᱩᱱᱠᱩ ᱜᱮᱞᱟᱝ ᱥᱟᱢᱵᱟᱣ ᱫᱟᱲᱮ ᱠᱚᱣᱟ᱾ ᱢᱤᱫᱴᱟᱝ ᱜᱮ᱾ ᱢᱟ ᱢᱤᱫᱴᱷᱮᱱ ᱠᱟᱜ ᱟᱹᱞᱤᱧ ᱚᱱᱟ ᱫᱚ᱾ ᱪᱮᱫ ᱪᱤᱠᱟᱹ ᱞᱤᱧ ᱢᱤᱫᱴᱷᱮᱱ ᱠᱮᱫᱟ, ᱵᱩᱡᱷᱟᱹᱣ ᱮᱱᱟ ᱪᱮ? ᱦᱟᱸᱰᱮ ᱱᱟᱰᱮ᱾ ᱵᱟᱠᱷᱟᱱ ᱱᱚᱰᱮ ᱞᱤᱧ ᱢᱤᱫᱴᱤᱡ ᱞᱤᱧ ᱡᱚᱢᱮᱜᱼᱟ ᱟᱨ ᱦᱟᱸᱰᱮ ᱱᱟᱰᱮ ᱞᱤᱧ ᱠᱚᱢ ᱠᱚᱢ ᱜᱮᱠᱚ ᱮᱢᱟ᱾ ᱵᱟᱨᱭᱟ ᱵᱟᱨᱭᱟ ᱡᱚᱢ ᱠᱟᱛᱮ ᱦᱟᱸᱰᱮ ᱪᱟᱨᱴᱤ ᱪᱟᱨᱴᱤ, ᱪᱷᱚᱴᱤ ᱪᱷᱚᱴᱤ ᱡᱚᱢ ᱠᱟᱛᱮ᱾ ᱦᱳᱭ, ᱢᱮᱱᱟ᱾ ᱟᱨ ᱚᱱᱮ ᱚᱱᱠᱟ ᱟᱬᱜᱟᱛ ᱨᱮ, ᱦᱳᱭ, ᱢᱟᱱᱮ 12ᱴᱟ ᱢᱟᱲᱟᱝ ᱨᱮ ᱩᱢᱩᱜ ᱵᱤᱱ, 12ᱴᱟ ᱯᱚᱨᱮ ᱩᱢᱩᱜ ᱠᱚᱫᱚ ᱟᱞᱚᱵᱤᱱ ᱪᱮᱥᱴᱟᱭᱟ᱾ ᱴᱷᱤᱠ᱾ ᱟᱨ ᱦᱳᱭ, ᱤᱱᱟᱹ ᱠᱚᱜᱮ᱾ ᱵᱚᱨᱚᱲ ᱡᱤᱱᱤᱥ ᱠᱚ ᱟᱞᱚᱵᱤᱱ ᱡᱚᱢ ᱦᱟᱛᱟᱲᱟ᱾ ᱦᱳᱭ᱾ ᱵᱟᱝᱟ, ᱴᱳᱴᱟᱞ ᱤᱭᱟᱹ, ᱵᱷᱤᱲᱤ᱾ ᱟᱨ ᱟᱭᱥᱚ ᱟᱞᱚᱵᱤᱱ ᱡᱚᱢ ᱦᱟᱛᱟᱲᱟ᱾ ᱟᱭᱥᱚ ᱢᱟ ᱱᱤᱛᱚᱜ ᱫᱚ ᱠᱟᱴᱟ ᱴᱷᱤᱠ ᱫᱷᱟᱨᱟ ᱵᱤᱱ ᱵᱩᱡᱷᱟᱹᱣᱮᱫᱟ? ᱦᱳᱭ, ᱵᱟᱝ ᱦᱟᱹᱥᱩ ᱜᱮᱭᱟ᱾ ᱵᱚᱠᱥᱤᱝ ᱵᱷᱤᱲᱟᱹᱣ ᱵᱤᱱ᱾ ᱥᱴᱤᱢ ᱵᱷᱤᱲᱟᱹᱣ ᱞᱟᱹᱠᱛᱤ ᱠᱟᱱᱟ ᱪᱮ? ᱤᱱᱟᱹ ᱦᱤᱞᱳᱜ ᱨᱮᱜᱮ ᱡᱚᱢ ᱡᱟᱦᱟᱸᱧ ᱧᱮᱞ ᱦᱚᱪᱚ ᱠᱮᱫᱮᱭᱟ, ᱡᱤᱞ ᱡᱚᱢ ᱮ ᱢᱟᱱᱟ ᱠᱮᱜᱼᱟ, ᱤᱱᱟᱹ ᱨᱮᱜᱮ ᱤᱧ ᱴᱷᱤᱠᱟᱹ ᱫᱚᱧ ᱴᱷᱤᱠᱟᱹᱭᱮᱜᱼᱟ᱾